ᱨᱮᱞ ᱪᱟᱠᱟ ᱛᱷᱤᱨ ᱛᱷᱟᱨ ᱮᱱᱟ᱾ ᱯᱳᱭᱞᱳ ᱫᱷᱟᱣ ᱵᱷᱟᱨᱚᱛ ᱥᱚᱨᱠᱟᱨᱟᱜ ᱨᱮᱞ ᱪᱟᱠᱟ ᱛᱷᱤᱨ ᱛᱷᱟᱨ ᱮᱱᱟ 2000 ᱥᱟᱞ ᱨᱮᱱᱟᱜ 25ᱥᱮ ᱥᱮᱯᱴᱮᱢᱵᱚᱨ ᱦᱤᱞᱳᱜ᱾ ᱜᱟᱨᱡᱟᱣ ᱮᱱᱟ ᱟᱛᱳ ᱴᱚᱞᱟ ᱥᱟᱦᱟᱨ ᱱᱟᱜᱟᱨ, ᱟᱫᱚ ᱵᱟᱵᱚᱱ ᱵᱟᱛᱟᱣᱟ, ᱚᱞ ᱪᱤᱠᱤ ᱵᱚᱱ ᱦᱟᱛᱟᱣᱟ, ᱟᱫᱚ ᱵᱟᱵᱚᱱ ᱵᱟᱛᱟᱣᱟ, ᱚᱞ ᱪᱤᱠᱤ ᱵᱚᱱ ᱦᱟᱛᱟᱣᱟ᱾ ᱞᱟᱯᱷᱟᱝ ᱞᱮ ᱥᱮᱨᱢᱟ ᱫᱤᱠ ᱢᱩᱪᱟᱹᱫ ᱫᱷᱟᱹᱵᱤᱡ ᱩᱰᱟᱹᱣ ᱪᱮᱬᱮ ᱧᱮᱞᱛᱮ ᱤᱧᱟᱹᱝ ᱜᱤᱫᱽᱨᱟᱹ ᱢᱚᱱᱮ ᱨᱮ ᱥᱮᱴᱮᱨ ᱞᱮᱱ ᱥᱟᱱᱟ᱾ ᱤᱧ ᱦᱚᱸ ᱱᱩᱱᱟᱹᱝ ᱤᱧ ᱩᱰᱟᱹᱣ ᱞᱮᱱᱠᱷᱟᱱ ᱛᱤᱱᱟᱹᱝ ᱱᱟᱯᱟᱭ ᱦᱩᱭ ᱠᱚᱜᱼᱟ ᱱᱚᱣᱟ ᱡᱤᱭᱚᱱ ᱨᱮ ᱦᱟᱦᱟᱲᱟᱜ᱾ ᱢᱮᱱᱠᱷᱟᱱ ᱩᱰᱟᱹᱜ ᱤᱧ ᱪᱤᱠᱟᱹᱛᱮ? ᱤᱧᱟᱹᱜ ᱛᱚ ᱯᱷᱟᱹᱠᱲᱟᱹᱜ ᱵᱟᱹᱱᱩᱜ ᱛᱤᱧ᱾ ᱟᱛᱳ ᱨᱮᱱ ᱩᱢᱮᱨ ᱠᱚᱧ ᱠᱩᱞᱤ ᱠᱮᱫ ᱠᱚᱣᱟ, ᱢᱮᱛᱟ ᱫᱤᱧᱟᱹ ᱠᱚ ᱦᱟᱴᱟᱜ ᱛᱚᱞ ᱡᱚᱱᱟᱜ ᱢᱮ᱾ ᱜᱟᱛᱮ ᱠᱚ ᱛᱚᱞ ᱟᱹᱫᱤᱧᱟ, ᱠᱩᱨᱩᱢᱩᱴᱩ ᱠᱤᱫᱤᱧ ᱟᱹᱰᱤ ᱫᱷᱟᱣ, ᱢᱮᱱᱠᱷᱟᱱ ᱵᱟᱹᱧ ᱩᱰᱟᱹᱣ ᱫᱟᱲᱮᱭᱟᱫᱟ᱾ ᱟᱨᱦᱚᱸ ᱠᱚᱲᱟ ᱢᱤᱥᱤᱧ ᱦᱟᱛᱟᱣ ᱠᱮᱫᱟ᱾ ᱢᱮᱛᱟ ᱫᱤᱧᱟᱹ ᱠᱚ ᱪᱮᱬᱮ ᱤᱡ ᱡᱚᱢ ᱢᱮ, ᱛᱚᱵᱮᱢ ᱩᱰᱟᱹᱜᱼᱟ᱾ ᱩᱱᱠᱩ ᱞᱮᱠᱟ ᱤᱧ ᱦᱚᱸ ᱵᱮᱪᱟᱨᱟ ᱛᱟᱠ ᱧᱟᱢ ᱠᱟᱛᱮ ᱰᱟᱝᱨᱤ ᱢᱮᱨᱚᱢ ᱜᱩᱯᱤ ᱜᱩᱯᱤ ᱫᱷᱤᱨᱤ ᱦᱩᱰᱩᱜ ᱪᱮᱛᱟᱱ ᱨᱚᱦᱚᱲ ᱮᱱ ᱚᱱᱟ ᱞᱟᱹᱠᱛᱤᱭᱟᱱ ᱴᱚᱱᱤᱠ ᱡᱚᱢ ᱠᱤᱫᱤᱧ᱾ ᱩᱠᱩ ᱩᱠᱩ ᱛᱚᱵᱮ ᱱᱤᱭᱟᱹ ᱫᱷᱟᱣ ᱦᱚᱸ ᱵᱟᱹᱧ ᱩᱰᱟᱹᱣ ᱞᱮᱱ ᱨᱮᱦᱚᱸ ᱥᱟᱹᱨᱤᱛᱮ ᱢᱤᱫ ᱵᱟᱨ ᱫᱷᱟᱣ ᱤᱧ ᱩᱰᱟᱹᱣᱮᱱᱟ᱾ ᱛᱟᱞᱟ ᱟᱫᱷᱟ ᱧᱤᱫᱟᱹ ᱠᱩᱠᱢᱩ ᱚᱠᱛᱚ ᱪᱟᱨᱠᱷᱟ ᱟᱹᱪᱩᱨ ᱥᱟᱶᱛᱮ ᱞᱤᱸᱜᱤᱭᱮᱱᱟ ᱟᱭᱢᱟ ᱫᱟᱜ ᱫᱚ ᱠᱷᱟᱲᱟᱝ ᱜᱟᱰᱟ ᱨᱮ᱾ ᱚᱠᱚᱭ ᱵᱟᱝ ᱮ ᱫᱚᱦᱚᱭᱟ ᱱᱚᱣᱟ ᱨᱮᱭᱟᱜ ᱞᱮᱠᱷᱟ ᱡᱚᱠᱷᱟ? ᱛᱮᱦᱮᱧ ᱤᱧ ᱢᱤᱫ ᱚᱱᱚᱬᱦᱮ ᱚᱞ ᱤᱫᱤᱧ ᱜᱚ ᱯᱟᱹᱨᱥᱤ ᱥᱟᱱᱛᱟᱲᱤ ᱛᱮ᱾ ᱧᱟᱢ ᱤᱫᱤᱧ ᱫᱟᱣ᱾ ᱤᱧᱟᱹᱜ ᱥᱤᱨᱡᱚᱱ ᱯᱟᱥᱱᱟᱣ ᱠᱳᱞᱠᱟᱛᱟ, ᱫᱤᱞᱞᱤ, ᱢᱩᱢᱵᱟᱭ, ᱟᱨᱦᱚᱸ ᱟᱭᱢᱟ ᱢᱟᱨᱟᱝ ᱢᱟᱨᱟᱝ ᱱᱟᱜᱟᱨ, ᱮᱢᱚᱱ ᱪᱮᱫ ᱪᱤᱱ ᱫᱤᱥᱚᱢ ᱫᱷᱟᱹᱵᱤᱡ ᱤᱧ ᱫᱚᱧ ᱫᱟᱬᱟᱱ ᱠᱟᱱ᱾ ᱯᱟᱹᱨᱥᱤ ᱨᱮᱭᱟᱜ ᱫᱟᱲᱮ ᱛᱮ ᱨᱮᱞ ᱢᱚᱴᱚᱨ ᱥᱩᱢᱩᱝ ᱛᱮᱫᱚ ᱵᱟᱝ, ᱩᱰᱟᱹᱱ ᱡᱟᱦᱟᱡᱽ ᱛᱮᱫᱚ ᱤᱧ ᱫᱚᱧ ᱩᱰᱟᱹᱜ ᱠᱟᱱ᱾ ᱡᱚᱦᱟᱨ ᱜᱮ᱾ ᱡᱟᱱᱟᱢ ᱵᱟᱵᱟᱭ ᱱᱟᱪᱟᱨ ᱨᱮᱦᱚᱸ, ᱟᱭᱳ ᱵᱟᱵᱟ ᱜᱮ ᱟᱵᱚ ᱠᱚ ᱦᱟᱨᱟ ᱵᱚᱱ ᱵᱟᱞᱮ ᱵᱮᱠᱮᱨ ᱠᱷᱚᱱ᱾ ᱟᱭᱳ ᱵᱟᱵᱟ ᱜᱮ ᱟᱵᱚ ᱠᱚ ᱦᱟᱨᱟ ᱵᱚᱱ ᱵᱟᱞᱮ ᱵᱮᱠᱮᱨ ᱠᱷᱚᱱ᱾ ᱟᱭᱳ ᱯᱟᱹᱨᱥᱤ ᱨᱮᱸᱜᱮᱡ ᱨᱮᱦᱚᱸ, ᱡᱟᱱᱟᱢ ᱨᱚᱲ ᱫᱚ ᱱᱤᱫᱷᱟᱹᱱ ᱨᱮᱦᱚᱸ᱾ ᱟᱭᱳ ᱯᱟᱹᱨᱥᱤ ᱚᱱᱟ ᱯᱟᱹᱨᱥᱤ ᱛᱮᱜᱮ ᱟᱵᱚ ᱵᱚᱱ ᱪᱟᱪᱚ ᱠᱮᱴᱮᱡᱚᱜ᱾ ᱚᱱᱟ ᱯᱟᱹᱨᱥᱤ ᱛᱮᱜᱮ ᱟᱵᱚ ᱵᱚᱱ ᱪᱟᱪᱚ ᱠᱮᱴᱮᱡᱚᱜ᱾ 23 ᱥᱟᱹᱦᱤᱛ 22 ᱰᱤᱥᱮᱢᱵᱚᱨ, 23 ᱥᱟᱹᱦᱤᱛ 22 ᱰᱤᱥᱮᱢᱵᱚᱨ, ᱥᱟᱱᱛᱟᱲᱤ ᱯᱟᱹᱨᱥᱤ ᱦᱚᱠ ᱦᱤᱛᱤ ᱨᱮᱱᱟᱜ ᱤᱨᱟᱹᱞ ᱛᱷᱚᱠ ᱨᱮ ᱥᱮᱞᱮᱫ ᱥᱟᱹᱨᱤ ᱞᱮᱱ᱾ ᱥᱟᱱᱛᱟᱲᱤ ᱯᱟᱹᱨᱥᱤ ᱦᱚᱠ ᱦᱤᱛᱤ ᱨᱮᱱᱟᱜ ᱤᱨᱟᱹᱞ ᱛᱷᱚᱠ ᱨᱮ ᱥᱮᱞᱮᱫ ᱥᱟᱹᱨᱤ ᱞᱮᱱ᱾ ᱡᱤᱛᱠᱟᱹᱨ ᱟᱠᱟᱱ ᱯᱟᱹᱨᱥᱤ ᱛᱟᱵᱚᱱ ᱜᱟᱹᱠᱷᱩᱲᱤᱭᱟᱹ ᱠᱚ ᱦᱚᱛᱮᱡ ᱛᱮ᱾ ᱡᱤᱛᱠᱟᱹᱨ ᱟᱠᱟᱱ ᱯᱟᱹᱨᱥᱤ ᱛᱟᱵᱚᱱ ᱜᱟᱹᱠᱷᱩᱲᱤᱭᱟᱹ ᱠᱚ ᱦᱚᱛᱮᱡ ᱛᱮ᱾ ᱡᱤᱛᱠᱟᱹᱨ ᱢᱟᱹᱦᱤᱛ ᱵᱟᱵᱚᱱ ᱦᱤᱲᱤᱧᱟ ᱡᱤᱣᱮᱫ ᱡᱚᱱᱚᱢ ᱵᱷᱳᱨ᱾ ᱡᱤᱛᱠᱟᱹᱨ ᱢᱟᱹᱦᱤᱛ ᱵᱟᱵᱚᱱ ᱦᱤᱲᱤᱧᱟ ᱡᱤᱣᱮᱫ ᱡᱚᱱᱚᱢ ᱵᱷᱳᱨ᱾ ᱡᱤᱛᱠᱟᱹᱨ ᱢᱟᱹᱦᱤᱛ ᱵᱟᱵᱚᱱ ᱦᱤᱲᱤᱧᱟ ᱡᱤᱣᱮᱫ ᱡᱚᱱᱚᱢ ᱵᱷᱳᱨ᱾ ᱡᱚᱦᱟᱨ᱾ ᱟᱨ ᱥᱩᱥᱟᱹᱨᱤᱭᱟᱹ ᱜᱚᱢᱠᱮ, ᱚᱱᱟ ᱥᱟᱶ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱩᱣᱟᱹᱱ ᱢᱚᱦᱚᱞ ᱨᱮᱱ ᱥᱚᱵᱷᱟᱯᱚᱛᱤ ᱜᱚᱢᱠᱮ ᱢᱟᱱᱚᱛᱟᱱ ᱨᱟᱡᱮᱱ ᱴᱩᱰᱩ ᱜᱚᱢᱠᱮ, ᱫᱮᱞᱟ ᱞᱟᱦᱟ ᱥᱮᱱ ᱦᱤᱡᱩᱜ ᱵᱮᱱ ᱵᱟᱱᱟ ᱦᱚᱲ ᱜᱮ᱾ ᱞᱚᱠᱠᱷᱤᱨᱟᱢ ᱵᱟᱥᱠᱮ ᱜᱚᱢᱠᱮ, ᱟᱢ ᱴᱷᱮᱱ ᱱᱮᱦᱚᱨ ᱦᱩᱭᱩᱜ ᱠᱟᱱᱟ, ᱫᱮᱞᱟ ᱱᱚᱣᱟ ᱱᱚᱛᱮ ᱞᱟᱦᱟ ᱥᱮᱱ ᱦᱤᱡᱩᱜ ᱛᱟᱵᱚᱱ ᱢᱮ᱾ ᱥᱟᱨᱦᱟᱣᱮᱭᱟ᱾